ᱢᱟᱲᱟᱝ ᱨᱮ ᱤᱧ ᱥᱮᱱ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱯᱮᱭᱟ᱾ ᱛᱚ ᱥᱟᱹᱜᱩᱱ ᱫᱟᱨᱟᱢ ᱢᱮᱱᱟᱜ ᱯᱮ ᱥᱟᱱᱟᱢ ᱠᱚᱣᱟᱜ ᱛᱮᱦᱮᱧᱟᱜ ᱱᱚᱣᱟ ᱵᱷᱤᱰᱤᱭᱳ ᱨᱮ ᱟᱨ ᱱᱚᱣᱟ ᱪᱮᱱᱮᱞ ᱨᱮ᱾ ᱛᱚ ᱪᱮᱫ ᱞᱮᱠᱟ ᱵᱚᱱ ᱵᱟᱲᱟᱭ ᱜᱮᱭᱟ, ᱛᱮᱦᱮᱧ ᱛᱟᱞᱟᱨᱮ ᱚᱞᱪᱤᱠᱤ ᱨᱮᱭᱟᱜ ᱵᱤᱵᱟᱫ ᱡᱟᱱᱟᱢ ᱮᱱᱟ᱾ ᱛᱚ ᱤᱱᱟᱹ ᱛᱟᱭᱱᱚᱢ ᱠᱷᱚᱱ ᱱᱚᱣᱟ ᱫᱚ ᱵᱟᱹᱭ ᱵᱟᱹᱭ ᱛᱮ ᱵᱟᱹᱲᱛᱤ ᱛᱮᱜᱮ ᱛᱟᱦᱮᱸᱭᱮᱱᱟ, ᱥᱮ ᱵᱷᱤᱛᱨᱤ ᱵᱷᱤᱛᱨᱤ ᱛᱮ ᱱᱚᱣᱟ ᱫᱚ ᱱᱤᱛ ᱦᱚᱸ ᱪᱟᱞᱟᱜ ᱠᱟᱱ ᱜᱮᱭᱟ᱾ ᱤᱱᱟᱹ ᱛᱟᱞᱟ ᱛᱟᱞᱟ ᱛᱮᱜᱮ ᱟᱭᱢᱟ ᱯᱳᱥᱴ ᱠᱚ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱨᱮ, ᱪᱟᱦᱮ ᱚᱱᱟ ᱫᱚ ᱵᱚᱱ ᱢᱮᱱ ᱫᱟᱲᱮ ᱠᱮᱭᱟ ᱚᱞ ᱛᱮᱭᱟᱜ ᱠᱟᱱ, ᱪᱟᱦᱮ ᱫᱚ ᱵᱷᱤᱰᱤᱭᱳ ᱢᱟᱫᱽᱫᱷᱚᱢ ᱛᱮ ᱠᱟᱱ᱾ ᱛᱚ ᱫᱮᱞᱟ ᱵᱟᱨᱭᱟ ᱵᱷᱟᱭᱨᱟᱞ ᱯᱳᱥᱴ ᱨᱮᱵᱚᱱ ᱜᱟᱞᱢᱟᱨᱟᱣᱟ᱾ ᱟᱨ ᱡᱟᱦᱟᱸᱭ ᱩᱲᱤᱥᱥᱟ ᱨᱮᱱ ᱵᱚᱭᱦᱟ ᱠᱚ ᱱᱚᱣᱟ ᱯᱮ ᱢᱚᱱᱮᱭᱮᱫ ᱠᱟᱱ ᱠᱷᱟᱡ ᱡᱮ ᱱᱚᱣᱟ ᱚᱞᱪᱤᱠᱤ ᱫᱚ ᱮᱠᱮᱱ ᱤᱥᱟᱹᱭ ᱦᱚᱲ ᱠᱚ ᱵᱤᱨᱳᱫ ᱮᱫᱟ, ᱥᱮ ᱱᱚᱣᱟ ᱚᱞᱪᱤᱠᱤ ᱥᱟᱯᱳᱨᱴ ᱨᱮᱫᱚ ᱮᱠᱮᱱ ᱵᱤᱫᱤᱱ ᱦᱚᱲ ᱠᱚ ᱢᱮᱱᱟᱜ ᱠᱚᱣᱟ ᱥᱮ ᱵᱤᱫᱤᱱ ᱵᱚᱭᱦᱟ ᱠᱚ ᱢᱮᱱᱟᱜ ᱠᱚᱣᱟ, ᱛᱚ ᱱᱤᱭᱟᱹ ᱯᱳᱥᱴ ᱧᱮᱞ ᱯᱩᱨᱟᱹᱣ ᱛᱟᱵᱚᱱ ᱯᱮ, ᱱᱚᱣᱟ ᱵᱷᱤᱰᱤᱭᱳ ᱧᱮᱞ ᱯᱩᱨᱟᱹᱣ ᱛᱟᱵᱚᱱ ᱯᱮ, ᱛᱟᱨ ᱵᱟᱫ ᱯᱮ ᱵᱟᱰᱟᱭᱟ ᱡᱮ ᱚᱠᱟ ᱞᱮᱠᱟᱱ ᱦᱚᱲ ᱱᱚᱣᱟ ᱠᱚ ᱵᱤᱨᱳᱫ ᱮᱫᱟ᱾ ᱛᱚ ᱫᱮᱞᱟ, ᱚᱠᱟ ᱠᱤᱱ ᱵᱟᱨᱭᱟ ᱵᱷᱟᱭᱨᱟᱞ ᱯᱳᱥᱴ ᱠᱟᱱᱟ, ᱢᱤᱫᱴᱟᱝ ᱢᱮᱱᱟᱜᱼᱟ ᱦᱳᱣᱟᱴᱥᱮᱯ ᱦᱚᱛᱮ ᱛᱮ ᱵᱷᱟᱭᱨᱟᱞᱚᱜ ᱠᱟᱱᱟ, ᱱᱚᱣᱟ ᱫᱚ ᱚᱞ ᱛᱮᱭᱟᱜ ᱯᱳᱥᱴ ᱠᱟᱱᱟ, PDF format ᱨᱮ ᱢᱮᱱᱟᱜᱼᱟ᱾ ᱫᱚᱥᱟᱨᱟᱜ ᱫᱚ ᱢᱤᱫᱴᱟᱝ ᱵᱷᱤᱰᱤᱭᱳ ᱠᱟᱱᱟ, ᱟᱨ ᱵᱷᱤᱰᱤᱭᱳ ᱦᱚᱛᱮ ᱛᱮ ᱱᱚᱣᱟ ᱵᱷᱟᱭᱨᱟᱞᱚᱜ ᱠᱟᱱᱟ ᱤᱭᱩᱴᱤᱭᱩᱵᱽ ᱨᱮ᱾ ᱛᱚ ᱫᱮᱞᱟ ᱵᱚᱱ ᱧᱮᱞᱟ ᱱᱚᱣᱟ ᱠᱤᱱ ᱵᱟᱨᱭᱟ ᱯᱳᱥᱴ ᱨᱮ ᱪᱮᱫ ᱪᱮᱫ ᱠᱚ ᱟᱨ ᱚᱠᱟ ᱚᱠᱟ ᱠᱚᱨᱮᱱ ᱪᱮᱫ ᱠᱚ ᱨᱚᱲ ᱦᱚᱪᱚᱭᱮᱫᱟ᱾ ᱪᱮᱫ ᱞᱮᱠᱟ ᱯᱮ ᱧᱮᱞ ᱧᱟᱢ ᱮᱫᱟ, ᱱᱚᱣᱟ ᱢᱤᱫᱴᱟᱝ PDF format ᱠᱟᱱᱟ, ᱟᱨ ᱱᱚᱣᱟ ᱫᱚ ᱞᱟᱜᱽ ᱵᱷᱟᱜᱽ 15 ᱜᱚᱴᱮᱡ ᱯᱚᱭᱮᱱᱴ ᱨᱮ ᱚᱞ ᱥᱚᱫᱚᱨ ᱠᱟᱱᱟ᱾ ᱢᱮᱛᱟᱜ ᱢᱮ, ᱛᱩᱞᱱᱟ ᱟᱠᱟᱫ ᱠᱚ ᱩᱲᱤᱥᱥᱟ ᱟᱨ ᱥᱟᱱᱛᱟᱞ ᱯᱟᱨᱜᱟᱱᱟ ᱛᱟᱞᱟᱨᱮ᱾ ᱪᱮᱛᱟᱱ ᱨᱮ ᱚᱞ ᱟᱠᱟᱱᱟ, "उड़ीसा और संताल परगना झारखंड की व्यवस्था एवं संताल लोगों की अवधारणाएँ।" ᱤᱱᱟᱹ ᱠᱟᱛᱮ ᱯᱚᱭᱮᱱᱴ ᱞᱟᱜᱟᱣ ᱠᱟᱛᱮ ᱢᱤᱫ ᱱᱟᱠᱷᱟ ᱩᱲᱤᱥᱥᱟ, ᱢᱤᱫ ᱱᱟᱠᱷᱟ ᱥᱟᱱᱛᱟᱞ ᱯᱟᱨᱜᱟᱱᱟ ᱠᱚ ᱞᱟᱜᱟᱣ ᱠᱟᱜᱼᱟ᱾ ᱛᱚ ᱧᱮᱞ ᱠᱮᱭᱟ ᱵᱚᱱ ᱮᱦᱚᱵ 1 ᱱᱚᱢᱵᱚᱨ ᱯᱚᱭᱮᱱᱴ ᱨᱮ ᱪᱮᱫ ᱚᱞ ᱟᱠᱟᱱᱟ, "उड़ीसा में ओलचिकी संताली शिक्षकों की बहाली नहीं की गई है, प्राइवेट ट्यूशन के रूप में ओलचिकी की पढ़ाई कराया जाता है, जिसका मानदेय 5000 रुपये मात्र है, जो खेत में काम करने वाले मजदूर से भी कम है। जबकि झारखंड संताल परगना में देवनागरी संथाली शिक्षकों की बहाली उच्च विद्यालय से लेकर PG, MA, B.Ed तक नियुक्त की गई है, जिसका वेतन 80,000 से लेकर 1,20,000 रुपये तक है।" ᱫᱚᱥᱟᱨ ᱯᱚᱭᱮᱱᱴ ᱱᱚᱣᱟ ᱚᱞ ᱠᱟᱱᱟ, "उड़ीसा की राजभाषा उड़िया है, जबकि झारखंड संताल परगना की राजभाषा देवनागरी लिपि है। उड़ीसा की कार्यालयी भाषा उड़िया है, उड़िया से ही कार्यालय कार्य किया जाता है। झारखंड संताल परगना की कार्यालय भाषा देवनागरी, हिंदी से ही कार्यालय कार्य किया जाता है। उड़ीसा पब्लिक सर्विस कमीशन में ओलचिकी संथाली भाषा को कोई स्थान नहीं दिया गया है, जबकि झारखंड पब्लिक सर्विस कमीशन में देवनागरी लिपि संथाली भाषा को शामिल किया गया है। उड़ीसा स्टाफ सिलेक्शन कमीशन में ओलचिकी संथाली को शामिल नहीं किया गया है, जबकि झारखंड स्टाफ सिलेक्शन कमीशन में देवनागरी संथाली को शामिल किया गया है। उड़ीसा में मात्र एक संथाली साहित्यकार रघुनाथ मुर्मू पैदा हुए और उन्होंने बंगला, उड़िया एवं ब्राह्मी लिपि से अनुकरण कर ओलचिकी लिपि का निर्माण किया। जबकि संताल परगना में अनगिनत साहित्यकार पैदा हुए। डोमन साहू समीर, नारायण सोरेन, तोड़े सुतम, बाबूलाल मुर्मू अरमान आदि आदि। इन लोगों ने सिंधु घाटी सभ्यता की लिपि को संतालों का असली लिपि बताया। उड़ीसा के संताल रघुनाथ मुर्मू को पंडित का नामांकन दिया गया है, जबकि संताल परगना में विद्वानों को पंडित नहीं कहा जाता है। संथाली भाषा में अकिल मान कहा जाता है। संथाली शब्द में पंडित नहीं है। उड़ीसा के संताल लोग कहते हैं, ᱨᱚᱲᱮᱢ ᱟᱫ ᱞᱮᱨᱮ, ᱵᱷᱟᱥᱟᱢ ᱟᱫ ᱞᱮᱨᱮ, ᱟᱹᱨᱤᱪᱟᱹᱞᱤᱢ ᱟᱫ ᱞᱮᱨᱮ, ᱟᱢ ᱦᱚᱸᱢ ᱟᱫᱚᱜᱼᱟ, अर्थात बोली, भाषा और संस्कृति को खोने पर एक दिन आप भी खो जाएंगे। जबकि संताल परगना के संताल आदिकाल से ही शुद्ध संताली बोलते हैं। इनकी शुद्ध भाषा है, शुद्ध सामाजिक संस्कार है। उड़ीसा के संताल ही भाषा, बोली और संस्कृति को खो चुके हैं और दूसरे को शिक्षा देते हैं। 8 ᱱᱚᱢᱵᱚᱨ ᱯᱚᱭᱮᱱᱴ ᱦᱟᱹᱵᱤᱡ ᱱᱚᱣᱟ ᱚᱞ ᱠᱟᱱᱟ᱾ 9 ᱱᱚᱢᱵᱚᱨ ᱨᱮ ᱱᱚᱣᱟ ᱚᱞ ᱠᱟᱱᱟ, ᱩᱲᱤᱥᱥᱟ ᱠᱮ ᱟᱥᱩᱫᱷ ᱥᱟᱱᱛᱷᱟᱞᱤ, ᱭᱟᱱᱤ ᱟᱹᱞᱤᱧ, ᱢᱮ, ᱟᱵᱮᱱ, ᱟᱯ, ᱫᱟᱜᱽ, ᱯᱟᱱᱤ, ᱜᱚᱝᱠᱮ, ᱢᱟᱱᱚᱱᱤᱭᱚ, ᱢᱮᱫ, ᱟᱸᱠᱷ, ᱟᱭᱩ, ᱢᱟ᱾ जबकि संथाल परगना में बोली जाने वाली भाषा संथाल परगना की शुद्ध संथाली भाषा है। ᱤᱧ, मैं, ᱟᱢ, आप, ᱫᱟᱜ, ᱯᱟᱱᱤ, ᱜᱚᱝᱠᱮ, ᱡᱟᱶᱟᱭ ᱭᱟ ᱫᱟᱢᱟᱫ, ᱢᱮᱫ, ᱟᱸᱠᱷ, ᱜᱚᱜᱚ, ᱢᱟ᱾ 10वां ᱯᱚᱭᱮᱱᱴ ᱨᱮ ᱱᱚᱣᱟ ᱚᱞ ᱠᱟᱱᱟ, उड़ीसा के संतालों में कोई सांस्कारिक विधान नहीं है, वहाँ एक ही पारिस में शादी होती है, अर्थात मुर्मू मुर्मू के बीच शादी होती है। संताल परगना में सांस्कारिक विधान है, इसका पालन किया जाता है। यहाँ एक पारिस में यानी एक गोत्र में शादी नहीं होता है, ऐसे शादी को बिटलाहा दंड दिया जाता है। उड़ीसा में सरकारी अधिकारी एवं कर्मचारी को ओलचिकी संथाली भाषा पास करने का कोई नियम नहीं बना है, जबकि संताल परगना झारखंड में पदस्थापित सरकारी अधिकारी एवं कर्मचारियों को संथाली भाषा पास करने का नियम है। इनको संथाली भाषा पास करना अनिवार्य होता है, तभी इसका वेतन वृद्धि एवं प्रमोशन होता है। दिनांक 5/5/2023 को झारखंड के माननीय मुख्यमंत्री श्री हेमंत सोरेन को अतिथि के रूप में उड़ीसा बुलाकर अपमान किया गया। उड़ीसा वाले संताल अतिथि का आदर करना नहीं जानता है, जबकि संताल परगना के संतालों में अतिथि का सम्मान एवं आदर देने का रिवाज है। दुश्मन को घर आने पर भी स्वागत किया जाता है। यहाँ के संतालों में अनुशासन है। 13 पॉइंट रे ᱱᱚᱣᱟ ᱚᱞ ᱠᱟᱱᱟ, उड़ीसा के संतालों के द्वारा उड़ीसा के कार्यक्षेत्र में हेमंत सोरेन से पूछा गया कि झारखंड में ओलचिकी क्यों नहीं लागू किया गया, जबकि संताल परगना के संतालों में किसी भी माननीयों से स्थान एवं समय के अनुसार प्रश्न पूछा जाता है, जहाँ तहाँ नहीं। यहाँ के संताल अक्ल के साथ काम करते हैं। उड़ीसा के संताल अपने मुख्यमंत्री से ओलचिकी भाषा लागू करने का सवाल पूछने का हिम्मत नहीं है। उड़ीसा से झारखंड के लिए सवाल पूछा जाना मूर्खता है या बुद्धिमानी? 14 पॉइंट ᱱᱚᱣᱟ ᱚᱞ ᱠᱟᱱᱟ, उड़ीसा का संताल ओलचिकी लिपि को पूरे देश के संतालों का लिपि बता रहा है और थोपने का काम कर रहा है। संताल परगना के संताल ओलचिकी लिपि को उड़ीसा के लिपि बता रहे हैं। यह लिपि सभी संतालों पर लागू नहीं हो सकता, कारण कि यह लिपि काफ़ी त्रुटिपूर्ण है। दूसरी बात कि संतालों में नामांकरण की एक प्रथा है, जो सभी एक जगह बुलाकर नामांकरण कर घोषणा किया जाता है। रघुनाथ मुर्मू के द्वारा 1925 में ओलचिकी लिपि का निर्माण उड़ीसा में किया गया, परंतु आज तक इस लिपि पर सभी संतालों के साथ ना ही समीक्षा किया गया और ना ही लिपि की वैज्ञानिकता को बताया गया, इसलिए सभी संतालों पर थोपना गैरकानूनी है। ᱟᱨ ᱢᱩᱪᱟᱹᱫ ᱯᱚᱭᱮᱱᱴ ᱱᱚᱣᱟ ᱚᱞ ᱠᱟᱱᱟ, ᱭᱟᱱᱤ 15ᱣᱟ ᱯᱚᱭᱮᱱᱴ ᱱᱚᱣᱟ ᱚᱞ ᱠᱟᱱᱟ, उड़ीसा के संताल लिपि को धर्म से जोड़ते हैं। चूँकि ओलचिकी में कोई तार्किक शक्ति नहीं है, उनके द्वारा हमेशा कहा जाता है यह संतालों का लिपि है और ईसाई संताल इसका विरोध करते हैं। संताल परगना के संताल ओलचिकी को भाषा से जोड़ते हैं। इससे उच्चारण होने वाले शब्द, संताली बोली जाने वाली शब्दों को पूरा नहीं करते हैं। इसमें कोई वैज्ञानिकता नहीं है। यहाँ ओलचिकी लिपि को ईसाई तथा गैर ईसाई संताल सभी विरोध करते हैं। भाषा धर्म के आधार पर नहीं बोली जाती है, जाति के आधार पर बोली जाती है। इसके लिए देवनागरी लिपि ही संथाली भाषा को परिपूर्ण करती है। ᱞᱟᱛᱟᱨ ᱨᱮ ᱚᱞ ᱠᱟᱱᱟ, उड़ीसा के संताल हमारे माननीय मुख्यमंत्री श्री हेमंत सोरेन से पूछते हैं, आपने झारखंड के लिए क्या किया? क्रमांक 1 से 14 तक 1000 बार पढ़ो और समझो, श्री हेमंत सोरेन ने झारखंड के लिए क्या किया। तुम अपने उड़ीसा के मुख्यमंत्री से पूछो कि तुम्हारे ओलचिकी लिपि के लिए उड़ीसा में क्या किया। ᱟᱨ ᱞᱟᱛᱟᱨ ᱨᱮ ᱢᱚᱴᱟᱢᱩᱴᱤ ᱪᱮᱫ ᱠᱚᱪᱚ ᱚᱞ ᱟᱠᱟᱱᱟ, आप दुनिया के संथालों के विश्व गुरु हैं, अपने आप को पहचानो, दुनिया के संथाल तुमसे सीखेगा, वो तुमको क्या सिखाएगा। ᱫᱷᱚᱱᱭᱚᱵᱟᱫ᱾ ᱢᱮᱱᱠᱷᱟᱱ ᱚᱠᱚᱭ ᱚᱞ ᱟᱠᱟᱫᱼᱟ ᱱᱚᱣᱟ ᱫᱚ ᱯᱩᱥᱴᱟᱹᱣ ᱵᱟᱹᱱᱩᱜᱼᱟ᱾ ᱱᱚᱣᱟ ᱢᱤᱫᱴᱟᱝ ᱯᱳᱥᱴ ᱠᱟᱱᱟ ᱟᱨ ᱱᱚᱣᱟ ᱫᱚ ᱦᱳᱣᱟᱴᱥᱮᱯ ᱨᱮ ᱠᱷᱩᱵ ᱵᱷᱟᱭᱨᱟᱞᱚᱜ ᱠᱟᱱᱟ᱾ ᱪᱮᱫ ᱞᱮᱠᱟ ᱤᱧᱤᱧ ᱯᱟᱲᱦᱟᱣ ᱟᱸᱡᱚᱢᱟᱫ ᱯᱮᱭᱟ ᱥᱮ ᱟᱸᱡᱚᱢ ᱠᱮᱫᱟ ᱯᱮ, ᱱᱚᱣᱟ ᱨᱮ ᱢᱤᱫᱴᱟᱝ ᱠᱟᱛᱷᱟ ᱦᱚᱸ ᱨᱚᱲ ᱛᱤᱭᱟᱹᱜ ᱠᱟᱱᱟ ᱡᱮ ᱚᱠᱚᱭ ᱥᱟᱱᱛᱟᱞ ᱠᱚᱫᱚ ᱤᱥᱟᱹᱭ ᱠᱟᱱᱟ ᱠᱚ, ᱤᱥᱟᱹᱭ ᱦᱚᱲ ᱜᱮ ᱚᱞᱪᱤᱠᱤ ᱵᱤᱨᱳᱫᱷᱤ ᱠᱟᱱᱟ ᱠᱚ᱾ ᱢᱮᱱᱠᱷᱟᱱ ᱤᱧᱟᱹᱜ ᱧᱮᱞ ᱨᱮ, ᱱᱚᱣᱟ ᱟᱰᱮ ᱯᱟᱥᱮ ᱨᱮ ᱧᱮᱞ ᱨᱮ ᱚᱱᱠᱟ ᱫᱚ ᱵᱟᱝ ᱠᱟᱱᱟ᱾ ᱱᱚᱣᱟ ᱨᱮᱱ ᱟᱜᱟᱨ ᱵᱤᱨᱳᱫᱷᱤ ᱠᱟᱱ ᱠᱷᱟᱡ ᱠᱚ, ᱤᱥᱟᱹᱭ ᱦᱚᱸ ᱢᱮᱱᱟᱜ ᱠᱚᱣᱟ ᱟᱨ ᱜᱟᱭᱨ ᱤᱥᱟᱹᱭ ᱦᱚᱸ ᱢᱮᱱᱟᱜ ᱠᱚᱣᱟ᱾ ᱥᱟᱶᱛᱮ ᱱᱚᱣᱟ ᱨᱮᱱ ᱟᱜᱟᱨ ᱥᱟᱯᱳᱨᱴᱟᱨ ᱠᱟᱱ ᱠᱷᱟᱡ ᱠᱚ, ᱛᱚ ᱤᱥᱟᱹᱭ ᱦᱚᱸ ᱢᱮᱱᱟᱜ ᱠᱚᱣᱟ ᱟᱨ ᱜᱟᱭᱨ ᱤᱥᱟᱹᱭ ᱦᱚᱸ ᱢᱮᱱᱟᱜ ᱠᱚᱣᱟ᱾ ᱪᱮᱫᱟᱜ ᱛᱮ ᱚᱠᱟ ᱟᱞᱮ ᱴᱚᱴᱷᱟ ᱠᱟᱱᱟ, ᱟᱞᱮ ᱮᱨᱤᱭᱟ ᱨᱮᱫᱚ ᱵᱟᱱᱟᱨ ᱞᱮᱠᱟᱱ ᱦᱚᱲ ᱚᱞᱪᱤᱠᱤ ᱫᱚᱠᱚ ᱯᱟᱲᱦᱟᱣ ᱠᱟᱱᱟ᱾ ᱟᱹᱰᱤ ᱰᱷᱮᱨ ᱫᱚ ᱵᱟᱝ ᱢᱮᱱᱟᱜ ᱠᱚᱣᱟ, ᱡᱟᱠᱷᱟᱱ ᱛᱟᱠᱷᱟᱱ, ᱢᱮᱱᱠᱷᱟᱱ ᱵᱟᱱᱟᱨ ᱜᱮ ᱫᱷᱚᱨᱚᱢ ᱨᱮᱱ ᱚᱞᱪᱤᱠᱤ ᱠᱚ ᱯᱟᱲᱦᱟᱣ ᱠᱟᱱᱟ᱾ ᱚᱱᱟ ᱤᱭᱟᱹᱛᱮ ᱚᱞᱪᱤᱠᱤ ᱚᱠᱚᱭ ᱠᱚ ᱦᱤᱨᱠᱷᱟᱹᱣᱟᱜ ᱠᱟᱱᱟ, ᱩᱱᱠᱩ ᱦᱚᱸ ᱤᱥᱟᱹᱭ ᱦᱚᱸ ᱠᱟᱱᱟ ᱠᱚ ᱟᱨ ᱜᱟᱭᱨ ᱤᱥᱟᱹᱭ ᱦᱚᱸ ᱠᱟᱱᱟ ᱠᱚ᱾ ᱢᱮᱱᱠᱷᱟᱱ ᱚᱞᱪᱤᱠᱤ ᱚᱠᱚᱭ ᱠᱚ ᱫᱩᱞᱟᱹᱲᱮᱫ ᱠᱟᱱᱟ, ᱩᱱᱠᱩ ᱦᱚᱸ ᱵᱟᱱᱟᱨ ᱫᱷᱚᱨᱚᱢ ᱨᱮᱱ ᱜᱮ ᱢᱮᱱᱟᱜ ᱠᱚᱣᱟ᱾ ᱛᱚ ᱱᱚᱣᱟ ᱫᱚ ᱵᱟᱵᱚᱱ ᱨᱚᱲ ᱫᱟᱲᱮᱭᱟᱜᱼᱟ ᱮᱠᱫᱚᱢ ᱤᱥᱟᱹᱭ ᱦᱚᱲ ᱠᱚ ᱵᱤᱨᱳᱫᱷ ᱮᱫᱟ᱾ ᱟᱨ ᱛᱤᱱ ᱦᱟᱹᱵᱤᱡ ᱱᱚᱣᱟ ᱫᱷᱚᱨᱚᱢ ᱥᱚᱸᱜᱮ ᱡᱚᱲᱟᱣ ᱠᱟᱛᱮ ᱵᱚᱱ ᱧᱮᱞᱟ, ᱩᱱ ᱦᱟᱹᱵᱤᱡ ᱟᱵᱚ ᱛᱟᱞᱟᱨᱮ ᱡᱷᱟᱜᱽᱲᱟ ᱫᱚ ᱛᱟᱦᱮᱱ ᱜᱮᱭᱟ᱾ ᱱᱚᱣᱟ ᱫᱚ ᱟᱵᱚ ᱛᱟᱞᱟᱨᱮ ᱢᱤᱫᱴᱮᱱ ᱥᱚᱢᱡᱷᱚᱛᱟ ᱦᱩᱭᱩᱜ ᱡᱟᱹᱨᱩᱲ ᱠᱟᱱᱟ, ᱢᱤᱫ ᱡᱟᱭᱜᱟ ᱨᱮ ᱫᱩᱲᱩᱵ ᱧᱟᱯᱟᱢ ᱠᱟᱛᱮ, ᱯᱟᱥᱮᱡ ᱚᱞᱪᱤᱠᱤ ᱵᱟᱵᱚᱛ ᱨᱮ ᱵᱟᱹᱲᱛᱤ ᱵᱟᱵᱚᱱ ᱵᱟᱲᱟᱭᱟ, ᱚᱱᱟᱛᱮ ᱱᱚᱣᱟ ᱵᱚᱱ ᱵᱤᱨᱳᱫᱷᱮᱫ ᱠᱟᱱ᱾ ᱡᱟᱦᱟᱱᱟᱜ ᱵᱟᱝ ᱵᱟᱰᱟᱭ ᱠᱷᱟᱡ ᱜᱮ ᱜᱟᱹᱞᱛᱤ ᱫᱚ ᱦᱩᱭᱩᱜᱼᱟ, ᱥᱮ ᱵᱟᱝ ᱵᱟᱰᱟᱭ ᱠᱷᱟᱡ ᱜᱮ ᱡᱷᱟᱜᱽᱲᱟ ᱦᱚᱸ ᱡᱟᱱᱟᱢᱚᱜᱼᱟ᱾ ᱡᱩᱫᱤ ᱚᱱᱟ ᱵᱷᱤᱛᱨᱤ ᱛᱮᱫ ᱛᱮᱢ ᱵᱟᱰᱟᱭ ᱞᱮᱠᱷᱟᱡ, ᱛᱚ ᱚᱱᱟ ᱜᱟᱞᱢᱟᱨᱟᱣ ᱠᱟᱛᱮ ᱚᱱᱟ ᱢᱟᱢᱞᱟ ᱦᱚᱸ ᱪᱟᱵᱟᱜᱼᱟ ᱵᱟᱹᱭ ᱵᱟᱹᱭ ᱛᱮ᱾ ᱛᱚ ᱫᱮᱞᱟ ᱱᱤᱛᱚᱜ ᱵᱷᱤᱰᱤᱭᱳ ᱯᱳᱥᱴ ᱵᱚᱱ ᱧᱮᱞ ᱞᱮᱜᱮ᱾ ᱱᱚᱣᱟ ᱥᱟᱱᱛᱟᱞ ᱯᱟᱨᱜᱟᱱᱟ ᱨᱮᱭᱟᱜ ᱠᱟᱱᱟ, ᱵᱷᱚᱜᱽᱱᱟᱰᱤ ᱟᱹᱛᱩ ᱨᱮᱭᱟᱜ ᱠᱟᱱᱟ᱾ ᱢᱤᱫᱴᱮᱡ ᱱᱚᱣᱟ ᱞᱤᱯᱤ ᱫᱚ ᱡᱟᱦᱟᱸᱭ ᱯᱟᱨᱴᱤ ᱭᱟ ᱥᱚᱝᱜᱚᱴᱷᱚᱱᱟᱜ ᱫᱚ ᱵᱟᱝ ᱠᱟᱱᱟ, ᱱᱚᱣᱟ ᱯᱟᱨᱥᱚᱱᱟᱞ ᱫᱚ ᱵᱟᱝ ᱠᱟᱱ ᱛᱟᱵᱚᱱᱟ᱾ ᱡᱟᱦᱟᱱ ᱯᱟᱨᱴᱤ ᱨᱮᱱ ᱠᱟᱱ ᱜᱮᱢ, ᱡᱟᱦᱟᱱ ᱫᱷᱚᱨᱚᱢ ᱨᱮᱱ ᱠᱟᱱ ᱜᱮᱢ, ᱞᱤᱯᱤ ᱫᱚ ᱡᱚᱛᱚ ᱦᱚᱲᱟᱜ ᱠᱟᱱ ᱛᱟᱵᱚᱱᱟ᱾ ᱟᱨ ᱟᱞᱚ ᱵᱚᱱ ᱵᱤᱨᱳᱫᱷ ᱢᱟ᱾ ᱟᱨ ᱱᱚᱣᱟ ᱢᱤᱫᱴᱮᱡ ᱯᱟᱨᱴᱤ ᱢᱮᱱ ᱠᱟᱛᱮ, ᱧᱩᱢ ᱠᱟᱛᱮ ᱫᱚ ᱵᱚᱞᱮ ᱩᱱᱤᱭᱟᱜ ᱠᱟᱱᱟ ᱱᱚᱣᱟ ᱞᱤᱯᱤ, ᱚᱱᱠᱟ ᱢᱮᱱ ᱠᱟᱛᱮ ᱫᱚ ᱵᱟᱝ ᱦᱩᱭᱩᱜᱼᱟ᱾ ᱱᱚᱣᱟ ᱫᱚ ᱡᱚᱛᱚ ᱥᱟᱱᱛᱟᱲ ᱦᱚᱯᱚᱱᱟᱜ, ᱟᱵᱚᱣᱟᱜ ᱠᱟᱱᱟ᱾ ᱟᱨ ᱱᱚᱣᱟ ᱵᱤᱨᱳᱫᱷ ᱵᱚᱱᱫᱚᱭ ᱛᱟᱵᱚᱱ ᱯᱮ᱾ ᱟᱨ ᱯᱟᱲᱦᱟᱭ ᱥᱠᱩᱞ ᱨᱮ ᱪᱟᱹᱞᱩᱜ ᱢᱟ, ᱪᱟᱹᱞᱩᱜ ᱢᱟ᱾ ᱚᱞ ᱪᱤᱠᱤ ᱯᱟᱲᱦᱟᱭ ᱥᱠᱩᱞ ᱨᱮ ᱪᱟᱹᱞᱩᱜ ᱢᱟ, ᱪᱟᱹᱞᱩᱜ ᱢᱟ᱾ ᱚᱞ ᱪᱤᱠᱤ ᱫᱚ ᱚᱠᱟᱨᱮ? ᱥᱠᱩᱞ ᱠᱚᱞᱮᱡᱽ ᱛᱟᱞᱟᱨᱮ᱾ ᱚᱞ ᱪᱤᱠᱤ ᱫᱚ ᱚᱠᱟᱨᱮ? ᱥᱠᱩᱞ ᱠᱚᱞᱮᱡᱽ ᱛᱟᱞᱟᱨᱮ᱾ ᱤᱧ ᱥᱮᱫ ᱠᱷᱚᱱ ᱛᱤᱱᱟᱹᱜ ᱦᱩᱭ ᱫᱟᱲᱮᱭᱟᱫᱟ, ᱚᱱᱟ ᱟᱯᱮ ᱥᱟᱢᱟᱝ ᱨᱮᱧ ᱟᱹᱜᱩ ᱥᱚᱫᱚᱨ ᱠᱮᱫᱟ᱾ ᱢᱮᱛᱟᱜ ᱢᱮ, ᱚᱞ ᱛᱮᱭᱟᱜ ᱦᱚᱸ ᱡᱟᱦᱟᱸ ᱯᱳᱥᱴ ᱛᱟᱦᱮᱸ ᱠᱟᱱᱟ, ᱚᱱᱟ ᱦᱚᱸ, ᱟᱨ ᱚᱠᱟ ᱵᱷᱤᱰᱤᱭᱳ ᱛᱟᱦᱮᱸ ᱠᱟᱱᱟ, ᱚᱱᱟ ᱦᱚᱸ᱾ ᱱᱚᱣᱟ ᱠᱤᱱ ᱵᱟᱱᱟᱨ ᱯᱳᱥᱴ ᱵᱟᱰᱟᱭ ᱞᱮᱠᱟᱛᱮ ᱱᱚᱣᱟ ᱥᱟᱱᱛᱟᱲ ᱯᱟᱨᱜᱟᱱᱟ ᱨᱮᱭᱟᱜ ᱠᱟᱱᱟ᱾ ᱛᱚ ᱟᱯᱮ ᱥᱟᱱᱟᱢ ᱧᱮᱧᱮᱞ ᱵᱚᱭᱦᱟ ᱠᱚᱴᱷᱮᱱ ᱦᱚᱸ ᱤᱧᱟᱹᱜ ᱱᱮᱦᱚᱨ ᱛᱟᱦᱮᱱᱟ, ᱱᱚᱣᱟ ᱯᱮ ᱧᱮᱞ ᱠᱮᱫᱟ, ᱟᱯᱱᱟᱨ ᱟᱯᱱᱟᱨ ᱦᱩᱫᱤᱥ ᱛᱮ ᱪᱮᱫ ᱪᱚ ᱢᱚᱡᱽ ᱥᱮ ᱵᱷᱟᱜᱮ ᱟᱯᱮ ᱯᱮ ᱵᱟᱰᱟᱭ ᱧᱟᱢ ᱠᱮᱫᱟ, ᱵᱷᱤᱰᱤᱭᱳ ᱨᱮᱭᱟᱜ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱠᱚᱢᱮᱱᱴ ᱛᱟᱵᱚᱱ ᱯᱮ᱾ ᱟᱨ ᱤᱧ ᱱᱤᱭᱟᱹ ᱜᱮ ᱟᱨᱫᱟᱥ ᱛᱟᱦᱮᱱ ᱛᱤᱧᱟᱹ, ᱟᱯᱮ ᱴᱷᱮᱱ ᱱᱮᱦᱚᱨ ᱛᱟᱦᱮᱱ ᱛᱤᱧᱟᱹ, ᱟᱨ ᱚᱠᱚᱭ ᱠᱚ ᱟᱵᱚ ᱥᱟᱱᱛᱟᱲ ᱵᱚᱭᱦᱟ ᱵᱟᱱᱟᱨ ᱳᱰᱤᱥᱟ, ᱳᱭᱮᱥᱴ ᱵᱮᱝᱜᱚᱞ ᱥᱮ ᱛᱤᱱᱟᱹᱜ ᱛᱤᱱᱟᱹᱜ ᱡᱟᱭᱜᱟ ᱨᱮ ᱟᱵᱚᱨᱮᱱ ᱥᱟᱱᱛᱟᱲ ᱵᱚᱭᱦᱟ ᱠᱚ ᱢᱮᱱᱟᱜ ᱠᱚ, ᱡᱟᱦᱟᱸᱭ ᱞᱟᱥᱮᱨ ᱦᱟᱛᱟᱝ ᱠᱚ ᱢᱮᱱᱟᱜ ᱠᱚ ᱛᱟᱵᱚᱱᱟ, ᱩᱱᱠᱩ ᱠᱚ ᱡᱮᱢᱚᱱ ᱱᱚᱣᱟ ᱢᱩᱫᱽᱫᱟ ᱨᱮ ᱢᱤᱫ ᱴᱷᱮᱱ ᱫᱩᱲᱩᱵ ᱧᱟᱯᱟᱢ ᱠᱟᱛᱮ ᱡᱟᱦᱟᱸ ᱴᱷᱟᱹᱭ ᱨᱮ ᱠᱚ ᱜᱟᱞᱢᱟᱨᱟᱣ ᱢᱟ ᱟᱨ ᱵᱟᱹᱭ ᱵᱟᱹᱭ ᱛᱮ ᱱᱚᱣᱟ ᱨᱮᱭᱟᱜ ᱢᱤᱫᱴᱟᱝ ᱰᱤᱥᱤᱡᱚᱱ ᱠᱚ ᱩᱰᱩᱠ ᱛᱟᱵᱚᱱ ᱢᱟ᱾ ᱟᱨ ᱟᱵᱚ ᱥᱟᱱᱟᱢ ᱠᱚ ᱞᱟᱹᱜᱤᱫ ᱵᱷᱟᱜᱮᱭᱟᱜ ᱦᱩᱭᱩᱜᱼᱟ, ᱚᱱᱠᱟᱱᱟᱜ ᱜᱟᱞᱢᱟᱨᱟᱣ ᱠᱟᱛᱮ ᱵᱟᱹᱭ ᱵᱟᱹᱭ ᱛᱮ ᱱᱚᱣᱟ ᱢᱟᱢᱞᱟ ᱵᱚᱱ ᱨᱟᱲᱮᱡᱽ ᱢᱟ᱾ ᱪᱮᱫᱟᱜ ᱛᱮ ᱵᱟᱰᱟᱭ ᱜᱮᱭᱟᱵᱚᱱ, ᱱᱚᱣᱟ ᱡᱟᱭᱜᱟ ᱨᱮ ᱟᱵᱚᱨᱮᱱ ᱦᱟᱯᱲᱟᱢ ᱠᱚ, ᱯᱟᱹᱦᱤᱞ ᱦᱟᱯᱲᱟᱢ ᱢᱤᱫᱴᱟᱝ ᱢᱟᱫᱷᱚ ᱥᱤᱝ ᱴᱷᱮᱡ ᱠᱷᱚᱡ ᱠᱚ ᱞᱟᱜᱟ ᱦᱚᱪᱚᱭᱮᱱᱟ ᱟᱨ ᱱᱚᱸᱰᱮ ᱦᱟᱹᱵᱤᱡ ᱠᱚ ᱞᱟᱜᱟ ᱥᱮᱴᱮᱨ ᱟᱠᱟᱫ ᱵᱚᱱᱟ᱾ ᱢᱮᱛᱟᱜ ᱢᱮ, ᱤᱱᱟᱹᱜ ᱢᱚᱡᱽ ᱢᱚᱡᱽ ᱪᱟᱭ ᱪᱟᱢᱯᱟ, ᱵᱟᱫᱚᱞᱤ, ᱠᱚᱧᱰᱟ ᱜᱟᱲ ᱵᱚᱱ ᱧᱤᱨ ᱵᱟᱹᱜᱤᱭᱮᱫᱟ᱾ ᱱᱤᱛ ᱢᱟ ᱦᱟᱡᱟᱨ ᱜᱚᱴᱮᱡ ᱢᱟᱫᱷᱚ ᱥᱤᱝ ᱛᱟᱞᱟᱨᱮ ᱢᱮᱱᱟᱜ ᱵᱚᱱ, ᱪᱮᱫ ᱞᱮᱠᱟ ᱵᱚᱱ ᱡᱤᱣᱮᱫᱚᱜᱼᱟ, ᱪᱮᱫ ᱞᱮᱠᱟ ᱵᱟᱝ, ᱚᱱᱟ ᱤᱭᱟᱹᱛᱮ ᱟᱵᱚ ᱢᱤᱫ ᱢᱚᱛ ᱛᱟᱦᱮᱱ ᱡᱟᱹᱨᱩᱲ ᱠᱟᱱ ᱛᱟᱵᱚᱱᱟ᱾ ᱪᱟᱦᱮ ᱟᱵᱚ ᱵᱷᱟᱨᱚᱛ ᱫᱤᱥᱚᱢ ᱨᱮᱱ ᱥᱟᱱᱛᱷᱟᱞ ᱠᱟᱱ ᱵᱚᱱ ᱥᱮ ᱪᱟᱦᱮ ᱵᱟᱦᱮᱨ ᱫᱤᱥᱚᱢ ᱨᱮᱱ ᱥᱟᱱᱛᱷᱟᱞ ᱠᱟᱱ ᱵᱚᱱ, ᱟᱵᱚ ᱥᱟᱱᱛᱷᱟᱞ ᱟᱹᱫᱤᱵᱟᱹᱥᱤ ᱟᱵᱚᱣᱟᱜ ᱟᱹᱨᱤᱪᱟᱹᱞᱤ ᱫᱚ ᱢᱤᱫ ᱜᱮᱛᱟᱵᱚᱱᱟ, ᱟᱵᱚᱣᱟᱜ ᱨᱚᱲ ᱞᱟᱸᱫᱟ, ᱟᱵᱚᱣᱟᱜ ᱵᱷᱟᱥᱟ ᱢᱤᱫ ᱜᱮᱛᱟᱵᱚᱱᱟ᱾ ᱢᱤᱢᱤᱫ ᱜᱚᱴᱮᱡ ᱠᱟᱹᱴᱤᱡ ᱠᱟᱹᱴᱤᱡ ᱡᱟᱭᱜᱟ ᱢᱮᱱᱟᱜ ᱜᱮᱭᱟ, ᱚᱠᱟ ᱫᱚ ᱵᱷᱳᱜᱳᱞᱤᱠ ᱥᱛᱷᱤᱛᱤ ᱞᱮᱠᱟᱛᱮ ᱵᱚᱱ ᱧᱮᱞ ᱞᱮᱠᱷᱟᱡ ᱛᱷᱚᱲᱟ ᱜᱟᱱ ᱚᱸᱰᱮᱱᱟᱜ ᱯᱨᱚᱵᱷᱟᱣ ᱟᱹᱨᱤᱪᱟᱹᱞᱤ ᱨᱮ ᱯᱟᱲᱟᱜ ᱠᱟᱱᱟ ᱥᱮ ᱨᱚᱲ ᱞᱟᱸᱫᱟ ᱵᱷᱟᱥᱟ ᱠᱚᱨᱮ ᱯᱟᱲᱟᱜ ᱠᱟᱱᱟ᱾ ᱛᱚ ᱚᱱᱟ ᱠᱚ ᱫᱮᱭᱟ ᱠᱟᱛᱮ ᱦᱚᱸ ᱟᱵᱚᱣᱟᱜ ᱯᱚᱨᱚᱵᱽ ᱯᱚᱨᱵᱟᱥ ᱡᱟᱦᱟᱸ ᱜᱮ ᱢᱮᱱᱟᱜᱼᱟ, ᱚᱱᱟ ᱫᱚ ᱟᱵᱚ ᱢᱤᱫ ᱜᱮᱛᱟᱵᱚᱱᱟ᱾ ᱚᱱᱟ ᱤᱭᱟᱹᱛᱮ ᱤᱧ ᱴᱷᱮᱱ ᱠᱷᱚᱱ ᱰᱮᱰ ᱱᱮᱦᱚᱨ ᱢᱮᱱᱟᱜᱼᱟ, ᱟᱵᱚ ᱥᱟᱱᱟᱢ ᱠᱚ ᱢᱤᱫ ᱵᱚᱱ ᱛᱟᱦᱮᱱ ᱢᱟ᱾ ᱟᱨ ᱯᱟᱹᱦᱤᱞ ᱛᱤᱱᱟᱹᱜ ᱵᱚᱱ ᱪᱷᱤᱧ ᱪᱷᱟᱹᱛᱩᱨᱮᱱ ᱢᱟᱫᱷᱚ ᱥᱤᱝ ᱵᱤᱫᱟᱹᱞ ᱨᱮ, ᱩᱱᱟᱹᱜ ᱟᱞᱚ ᱵᱚᱱ ᱪᱷᱤᱧ ᱪᱷᱟᱹᱛᱩᱨᱚᱜ ᱢᱟ, ᱢᱤᱫ ᱢᱚᱛ ᱵᱚᱱ ᱛᱟᱦᱮᱱ ᱢᱟ᱾ ᱛᱮᱦᱮᱧᱟᱜ ᱵᱷᱤᱰᱤᱭᱳ ᱨᱮ ᱱᱤᱱᱟᱹᱜ ᱜᱮ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾ ᱩᱱ ᱦᱟᱹᱵᱤᱡ ᱠᱩᱥᱤ ᱛᱟᱦᱮᱱ ᱛᱟᱵᱚᱱ ᱯᱮ, ᱨᱟᱹᱥᱠᱟᱹ ᱛᱟᱦᱮᱱ ᱛᱟᱵᱚᱱ ᱯᱮ᱾